ᱱᱚᱛᱮ ᱠᱷᱚᱱᱟᱜ ᱫᱮᱥᱤ ᱨᱟᱱ ᱵᱚᱱ ᱤᱫᱤ ᱛᱟᱨᱟ ᱧᱚᱜᱟ᱾ ᱫᱮᱥᱤ ᱨᱟᱱ ᱦᱚᱸ ᱡᱚᱢ ᱫᱚ ᱫᱚᱨᱠᱟᱨ ᱠᱟᱱ ᱜᱮᱭᱟ᱾ ᱡᱟᱦᱟᱸ ᱡᱟᱭᱜᱟ ᱨᱮ ᱛᱟᱦᱮᱱ ᱠᱟᱛᱷᱟ, ᱚᱱᱟ ᱡᱟᱭᱜᱟ ᱨᱮᱠᱚ ᱛᱟᱦᱮᱸ ᱠᱚᱜ ᱠᱷᱟᱱ ᱟᱹᱰᱤ ᱠᱩᱥᱤ ᱨᱟᱹᱥᱠᱟᱹ ᱨᱮᱠᱚ ᱛᱟᱦᱮᱱᱟ᱾ ᱟᱨ ᱪᱤᱠᱟᱹ ᱱᱩᱠᱩ ᱫᱚᱦᱚ ᱟᱠᱟᱫ ᱠᱚᱣᱟ ᱠᱚ ᱱᱚᱰᱮ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱤᱭᱟᱹ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱟᱹᱛᱩ ᱫᱤᱥᱚᱢ ᱥᱮᱱ ᱠᱷᱚᱱᱟᱜ ᱫᱚ ᱱᱟᱦᱟᱜ ᱦᱮᱡ ᱨᱩᱣᱟᱹᱲ ᱦᱩᱭᱱᱟ ᱵᱟᱡᱟᱨ ᱥᱮᱱ᱾ ᱟᱨ ᱱᱤᱛᱚᱜ ᱫᱚ ᱱᱟᱦᱟᱜ ᱛᱟᱵᱚᱱ ᱢᱤᱱᱟᱹᱧᱟ ᱛᱮ ᱢᱮᱰᱤᱠᱮᱞ ᱥᱮᱱᱤᱧ ᱦᱮᱡ ᱟᱠᱟᱱᱟ᱾ ᱱᱚᱜᱼᱚ ᱱᱚᱛᱮ ᱨᱮ ᱢᱮᱱᱟᱜᱼᱟ, ᱱᱚᱜᱼᱚᱭ ᱯᱟᱹᱪᱷᱞᱟᱹ ᱥᱮᱫ ᱨᱮ᱾ ᱟᱨ ᱚᱱᱠᱟ ᱫᱚ ᱱᱟᱦᱟᱜ ᱨᱩᱣᱟᱹ ᱦᱟᱹᱥᱩ ᱠᱚᱫᱚ ᱠᱷᱩᱜ ᱢᱟᱸᱫᱟ ᱠᱚᱜᱮ ᱱᱟᱦᱟᱜ᱾ ᱟᱨ ᱚᱱᱠᱟ ᱢᱟ ᱢᱟᱱᱮ ᱡᱟᱭᱜᱟᱢ ᱵᱚᱫᱚᱞ ᱠᱷᱟᱱ ᱢᱟ ᱠᱷᱩᱜ ᱢᱟᱸᱫᱟ ᱢᱟ ᱧᱟᱧᱟᱢ ᱜᱮᱭᱟ ᱡᱚᱛᱚ ᱦᱚᱲ ᱜᱮ᱾ ᱛᱚ ᱚᱱᱠᱟ ᱫᱚ ᱱᱟᱦᱟᱜ ᱨᱩᱣᱟᱹ ᱠᱚᱫᱚ ᱛᱟᱵᱚᱱ ᱠᱷᱩᱜ ᱢᱟᱸᱫᱟ ᱜᱤᱧ ᱨᱩᱣᱟᱹᱜ ᱠᱟᱱᱟ᱾ ᱚᱱᱟᱜᱮ ᱟᱫᱚ ᱚᱱᱟ ᱞᱟᱹᱜᱤᱫ ᱛᱮ ᱱᱟᱦᱟᱜ ᱤᱧ ᱦᱮᱡ ᱟᱠᱟᱱᱟ᱾ ᱟᱨ ᱨᱤᱢᱤᱞ ᱥᱤᱛᱩᱝ, ᱨᱤᱢᱤᱞ ᱥᱤᱛᱩᱝ ᱟᱭ ᱟᱹᱰᱤ ᱡᱳᱨ᱾ ᱱᱤᱛᱚᱝ ᱫᱚ ᱱᱚᱜᱼᱚᱭ ᱰᱚᱠᱴᱚᱨ ᱴᱷᱮᱱ ᱠᱚᱫᱚᱧ ᱫᱮᱠᱷᱟᱣ ᱵᱟᱲᱟ ᱦᱩᱭᱮᱱᱟ᱾ ᱟᱨ ᱱᱤᱛᱚᱝ ᱫᱚ ᱨᱩᱣᱟᱹᱲ ᱞᱟᱹᱜᱤᱫ ᱤᱧ ᱨᱟᱱ ᱠᱚᱧ ᱟᱹᱜᱩ ᱠᱮᱜᱼᱟ ᱠᱷᱩᱜ ᱢᱟᱸᱫᱟ ᱵᱟᱠᱷᱨᱟ᱾ ᱩᱱᱟᱹᱜ ᱫᱚ ᱢᱤᱫ ᱨᱟᱦᱟ ᱦᱚᱸ ᱩᱱᱟᱹᱜ ᱫᱚ ᱵᱟᱠᱚ ᱵᱷᱤᱲ ᱠᱚᱜᱼᱟ ᱱᱚᱰᱮ ᱫᱚ᱾ ᱢᱤᱫ ᱨᱟᱦᱟ ᱜᱮᱠᱚ ᱛᱟᱦᱮᱸ ᱠᱚᱜᱼᱟ ᱥᱮ, ᱮᱱᱠᱷᱟᱱ ᱥᱮᱛᱟᱜ ᱠᱷᱚᱱᱟᱜ ᱤᱱᱟᱹ 8ᱴᱟ ᱜᱟᱱ ᱠᱚᱨᱮ ᱠᱷᱚᱱᱟᱜ ᱚᱠᱚᱭ ᱫᱚ ᱮᱱᱟᱝ ᱠᱚᱨᱮ ᱟᱨᱦᱚᱸ ᱢᱤᱫ ᱨᱟᱦᱟ ᱜᱮᱠᱚ ᱛᱟᱦᱮᱸ ᱠᱚᱜ ᱫᱚ, ᱮᱱᱠᱷᱟᱱ ᱩᱱᱟᱹᱜ ᱵᱷᱤᱲ ᱠᱚᱫᱚ ᱵᱟᱭ ᱛᱟᱦᱮᱸ ᱠᱚᱜᱼᱟ, ᱯᱷᱟᱸᱠᱟ ᱜᱮᱭᱟ ᱛᱟᱦᱮᱱᱚᱜ᱾ ᱟᱨ ᱱᱤᱛᱚᱜ ᱫᱚ ᱦᱟᱸᱜ ᱤᱧ ᱨᱩᱣᱟᱹᱲ ᱞᱟᱹᱜᱤᱫ ᱛᱟᱵᱚᱱ᱾ ᱩᱫᱽᱜᱟᱹᱨ ᱦᱚᱸ ᱟᱹᱰᱤ ᱡᱳᱨ ᱵᱩᱡᱷᱟᱹᱜ ᱠᱟᱱᱟ᱾ ᱱᱚᱜᱼᱚᱭ ᱱᱚᱛᱮ ᱨᱮ ᱫᱮᱥᱤ ᱨᱟᱱ ᱢᱮᱱᱟᱜᱼᱟ, ᱛᱚ ᱚᱱᱟ ᱵᱚᱱ ᱤᱫᱤ ᱛᱟᱨᱟ ᱧᱚᱜᱟ᱾ ᱫᱮᱥᱤ ᱨᱟᱱ ᱠᱚᱦᱚᱸ ᱡᱚᱢ ᱫᱚ ᱫᱚᱨᱠᱟᱨ ᱠᱟᱱ ᱜᱮᱭᱟ᱾ ᱟᱫᱚ ᱧᱮᱞ ᱦᱚᱪᱚᱭᱮᱫ ᱵᱮᱱᱟᱹᱧ ᱱᱟᱦᱟᱜ ᱪᱮᱫ ᱠᱟᱱᱟ᱾ ᱟᱨ ᱟᱵᱚ ᱴᱟᱺᱰᱤ ᱫᱤᱥᱚᱢ ᱥᱮᱱ ᱢᱟ, ᱦᱳᱭ, ᱫᱤᱥᱚᱢ ᱥᱮᱱ ᱢᱟ ᱴᱟᱺᱰᱤ ᱜᱮᱭᱟ ᱥᱮ, ᱵᱩᱨᱩ ᱠᱚᱨᱮ ᱢᱟ ᱧᱟᱢᱚᱜ ᱜᱮᱭᱟ᱾ ᱛᱚ ᱱᱚᱝᱠᱟᱱᱟᱜ ᱨᱟᱱ ᱠᱚ ᱵᱟᱹᱱᱩᱜ ᱟᱹᱱᱤᱡ᱾ ᱟᱫᱚ ᱱᱚᱣᱟ ᱠᱚ ᱡᱚᱢ ᱵᱟᱲᱟᱭ ᱠᱷᱟᱱᱮᱢ ᱵᱮᱥ ᱜᱮᱭᱟ᱾ ᱧᱮᱞ ᱦᱚᱪᱚᱭᱮᱫ ᱵᱮᱱᱟᱹᱧ ᱦᱟᱸᱜ᱾ ᱟᱨ ᱱᱤᱛᱚᱝ ᱫᱚ ᱱᱚᱜᱼᱚᱭ ᱥᱮᱴᱮᱨ ᱮᱱᱟᱹᱧ ᱛᱟᱵᱚ᱾ ᱟᱨ ᱱᱚᱜᱼᱚᱭ ᱛᱟᱨᱟ ᱱᱟᱦᱟᱜ ᱨᱟᱱ ᱫᱚ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱥᱟᱯᱟᱨᱚᱢ ᱠᱟᱱᱟ, ᱴᱷᱤᱠᱟᱹ ᱟᱠᱟᱫ ᱜᱮᱭᱟ ᱵᱚᱱ᱾ ᱟᱨ ᱱᱚᱣᱟ ᱜᱮ ᱱᱟᱦᱟᱜ ᱤᱧ ᱤᱫᱤ ᱛᱟᱨᱟᱭ ᱞᱟᱹᱜᱤᱫᱚᱜ᱾ ᱥᱮᱛᱟᱜ ᱡᱚᱦᱚᱜ ᱠᱚ ᱡᱚᱢ ᱠᱷᱟᱱᱮᱢ ᱢᱮᱱᱟ ᱠᱚ ᱵᱮᱥᱟ, ᱛᱚ ᱚᱱᱟ ᱠᱷᱟᱹᱛᱤᱨ ᱤᱫᱤ ᱛᱟᱨᱟᱭ ᱞᱟᱹᱜᱤᱫ ᱤᱧ᱾ ᱟᱨ ᱰᱷᱮᱨ ᱫᱷᱟᱨᱟ ᱜᱮ ᱱᱟᱦᱟᱜ ᱤᱧ ᱤᱫᱤᱭᱟ, ᱦᱟᱱᱮ ᱨᱚᱦᱚᱲ ᱠᱟᱜ ᱟᱹᱧ ᱥᱮᱛᱟᱜ, ᱚᱱᱟ ᱨᱚᱦᱚᱲ ᱠᱟᱛᱮᱫ ᱜᱩᱸᱰᱟᱹ ᱠᱟᱜ ᱟᱹᱧ ᱟᱨ ᱥᱮᱛᱟᱜ ᱱᱚᱝᱠᱟ ᱡᱚᱢ ᱵᱟᱲᱟ ᱦᱩᱭᱩᱜᱼᱟ᱾ ᱟᱹᱰᱤ ᱢᱟᱨᱟᱝ ᱫᱟᱨᱮ ᱠᱟᱱᱟ ᱱᱚᱣᱟ ᱫᱚ᱾ ᱟᱨ ᱱᱚᱜᱼᱚ ᱱᱚᱛᱮ ᱨᱮ ᱢᱤᱫᱴᱤᱡ, ᱢᱟᱱᱮ ᱯᱟᱹᱪᱷᱞᱟᱹ ᱥᱮᱫ ᱨᱮ, ᱚᱱᱮ ᱚᱱᱛᱮ ᱨᱮ ᱢᱤᱫᱴᱤᱡ ᱢᱮᱱᱟᱜᱼᱟ᱾ ᱛᱚ ᱱᱚᱰᱮᱱᱟᱜ ᱜᱮ ᱱᱟᱦᱟᱜ ᱤᱧ ᱤᱫᱤᱭᱟ ᱟᱨ ᱤᱧ ᱨᱚᱦᱚᱲ ᱠᱟᱜᱼᱟ᱾ ᱟᱨ ᱱᱚᱣᱟ ᱠᱚ, ᱦᱳᱭ, ᱱᱚᱣᱟ ᱥᱟᱯᱟᱨᱚᱢ ᱠᱚ, ᱟᱨᱦᱚᱸ ᱢᱮᱨᱟᱞ ᱠᱚ, ᱨᱚᱞ ᱠᱚ, ᱚᱱᱟ ᱠᱚ ᱡᱩᱫᱤ ᱱᱚᱝᱠᱟ ᱨᱚᱦᱚᱲ ᱠᱟᱜ ᱟᱢ ᱟᱨ ᱨᱚᱦᱚᱲ ᱠᱟᱛᱮᱢ ᱜᱩᱸᱰᱟᱹ ᱠᱟᱜ ᱟᱢ, ᱛᱚ ᱚᱱᱟ ᱠᱚᱢ ᱡᱚᱢ ᱵᱟᱲᱟᱭ ᱠᱷᱟᱱ ᱢᱟᱱᱮ ᱦᱚᱲᱢᱚ ᱞᱟᱹᱜᱤᱫ ᱵᱷᱟᱹᱜᱤ ᱜᱮᱭᱟ᱾ ᱛᱚ ᱪᱮᱫ ᱨᱟᱱ ᱨᱮ ᱞᱟᱜᱟᱜᱼᱟ ᱚᱱᱟ ᱫᱚ ᱱᱟᱦᱟᱜ ᱵᱟᱹᱧ ᱵᱟᱲᱟᱭᱟ ᱛᱟᱵᱚ᱾ ᱛᱚ ᱚᱠᱚᱭ ᱠᱚᱯᱮ ᱵᱟᱲᱟᱭ ᱠᱷᱟᱱ ᱦᱟᱸᱜ ᱠᱚᱢᱮᱱᱴ ᱠᱟᱛᱮ ᱞᱟᱹᱭ ᱯᱮ ᱪᱮᱫ ᱨᱟᱱ ᱨᱮ ᱞᱟᱜᱟᱜᱼᱟ᱾ ᱟᱫᱚ ᱤᱫᱤᱭᱮᱫ ᱟᱹᱧ ᱦᱟᱸᱜ, ᱡᱚᱢ ᱦᱩᱭᱩᱜᱼᱟ᱾ ᱱᱚᱜᱼᱚᱭ ᱛᱟᱨᱟ ᱱᱚᱜᱼᱚᱭ ᱦᱮᱴᱮᱡ ᱦᱩᱭ ᱠᱮᱜᱼᱟᱹᱧ᱾ ᱰᱟᱹᱨ ᱫᱚ ᱵᱟᱹᱧ ᱪᱟᱜᱟᱫ ᱞᱮᱜᱼᱟ, ᱱᱚᱝᱠᱟ ᱥᱟᱠᱟᱢ ᱜᱤᱧ ᱦᱮᱴᱮᱡ ᱠᱮᱜᱼᱟ᱾ ᱟᱨ ᱱᱤᱛᱚᱝ ᱫᱚ ᱱᱟᱦᱟᱜ ᱨᱩᱣᱟᱹᱲ ᱞᱟᱹᱜᱤᱫᱚᱜ ᱤᱧ᱾ ᱰᱨᱮᱱ ᱱᱚᱜᱼᱚᱭ ᱱᱚᱝᱠᱟ ᱛᱮᱫᱚ ᱵᱟᱭ ᱯᱟᱨᱚᱢᱟ, ᱰᱨᱮᱱ ᱢᱮᱱᱟᱜᱼᱟ ᱱᱚᱜᱼᱚ ᱱᱚᱝᱠᱟᱛᱮ, ᱱᱚᱝᱠᱟᱛᱤᱧ ᱯᱟᱨᱚᱢ ᱟᱠᱟᱱᱟ᱾ ᱱᱚᱜᱼᱚ ᱱᱚᱛᱮ ᱨᱮ ᱱᱚᱣᱟ ᱫᱚ ᱯᱟᱨᱠ ᱠᱟᱱᱟ, ᱱᱚᱜᱼᱚᱭ ᱛᱟᱨᱟᱝ ᱟᱹᱰᱤ ᱢᱟᱨᱟᱝ ᱜᱮᱭᱟ, ᱯᱩᱨᱟᱹ ᱟᱹᱰᱤ ᱪᱮᱦᱨᱟ ᱵᱩᱡᱷᱟᱹᱜ ᱠᱟᱱᱟ᱾ ᱜᱷᱟᱥ ᱠᱚ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ ᱥᱮ, ᱵᱮᱥ ᱵᱩᱡᱷᱟᱹᱜ ᱠᱟᱱᱟ᱾ ᱟᱨ ᱱᱚᱛᱮ ᱨᱮ ᱱᱚᱰᱮ ᱠᱩᱞᱟᱹᱭ ᱠᱚ ᱟᱹᱥᱩᱞ ᱟᱠᱟᱫ ᱠᱚᱣᱟ, ᱛᱚ ᱩᱱᱠᱩᱧ ᱧᱮᱞ ᱦᱚᱪᱚ ᱵᱚᱱ ᱞᱟᱹᱜᱤᱫ ᱛᱤᱱᱟᱹᱜ ᱠᱚ ᱢᱟᱨᱟᱝ ᱟᱠᱟᱱᱟ᱾ ᱚᱠᱟ ᱫᱚ ᱟᱹᱰᱤ ᱫᱤᱱ ᱠᱷᱚᱱᱟᱜ ᱦᱳᱭ ᱚᱱᱮ ᱦᱩᱰᱤᱧ ᱦᱩᱰᱤᱧ ᱨᱮᱠᱚ ᱟᱹᱜᱩ ᱞᱮᱫ ᱠᱚ ᱛᱟᱦᱮᱱᱚᱜ᱾ ᱛᱚ ᱟᱵᱚ ᱢᱟ ᱚᱲᱟᱜ ᱥᱮᱱ ᱵᱚᱱ ᱪᱟᱞᱟᱣ ᱞᱮᱱᱟ, ᱟᱫᱚ ᱱᱮᱛᱟᱨ ᱵᱟᱹᱧ ᱧᱮᱞ ᱟᱠᱟᱫ ᱠᱚᱣᱟ ᱛᱤᱱᱟᱹᱜ ᱠᱚ ᱞᱟᱹᱴᱩ ᱟᱠᱟᱱᱟ᱾ ᱛᱚ ᱡᱚᱛᱚ ᱦᱚᱲ ᱛᱮᱵᱚᱱ ᱧᱮᱞ ᱠᱚᱣᱟ, ᱟᱯᱮ ᱦᱚᱸᱧ ᱧᱮᱞ ᱦᱚᱪᱚ ᱯᱮᱭᱟ᱾ ᱱᱚᱜᱼᱚᱭ ᱱᱚᱛᱮ ᱨᱮ ᱚᱲᱟᱜ ᱠᱚ ᱵᱮᱱᱟᱣ ᱟᱠᱟᱫ ᱠᱚᱣᱟ ᱛᱟᱦᱮᱱ ᱡᱮᱠᱷᱟ᱾ ᱫᱟᱜ ᱡᱚᱜ ᱠᱚ, ᱦᱳᱭ, ᱫᱟᱜ ᱥᱤᱛᱩᱝ ᱚᱠᱟ ᱨᱮᱠᱚ ᱩᱢᱩᱞᱚᱜᱼᱟ, ᱛᱚ ᱚᱱᱟ ᱡᱮᱠᱷᱟ ᱠᱚ ᱵᱮᱱᱟᱣ ᱟᱠᱟᱫ ᱠᱚᱣᱟ᱾ ᱟᱹᱰᱤ ᱪᱮᱦᱨᱟ ᱱᱮᱛᱟᱨ ᱡᱟᱹᱞᱤ ᱠᱚ ᱞᱟᱜᱟᱣ ᱟᱠᱟᱫᱼᱟ᱾ ᱱᱚᱜᱼᱚ ᱱᱚᱛᱮ ᱨᱮ ᱥᱤᱧ ᱟᱠᱟᱫ ᱠᱚᱣᱟ ᱠᱚ᱾ ᱱᱩᱠᱩ ᱛᱟᱨᱟᱝ ᱟᱹᱰᱤ ᱜᱟᱱ ᱟᱠᱚ, ᱫᱟᱹᱲᱮᱜᱼᱟ ᱠᱚ, ᱪᱮᱫ ᱞᱮᱠᱟ ᱠᱚ ᱧᱮᱞᱚᱜ ᱠᱟᱱᱟ, ᱟᱹᱰᱤ ᱪᱮᱦᱨᱟ᱾ ᱟᱨ ᱦᱚᱯᱚᱱ ᱟᱠᱟᱫ ᱠᱚᱣᱟ ᱠᱚ ᱱᱩᱠᱩ ᱛᱟᱨᱟᱝ ᱦᱚᱯᱚᱱ ᱫᱚ, ᱱᱩᱠᱤᱱ ᱵᱟᱨᱭᱟ, ᱵᱟᱨᱭᱟ ᱠᱚ ᱦᱚᱯᱚᱱ ᱟᱠᱟᱫ ᱠᱤᱱᱟ᱾ ᱟᱨᱦᱚᱸ ᱵᱷᱤᱛᱨᱤ ᱥᱮᱱ ᱠᱚᱨᱮ ᱢᱮᱱᱟᱜ ᱠᱚᱣᱟ᱾ ᱡᱚᱢ ᱠᱚ ᱮᱢ ᱟᱠᱟᱫ ᱠᱚᱣᱟ, ᱜᱷᱟᱥ᱾ ᱱᱤᱛᱚᱝ ᱪᱮᱫ ᱞᱮᱠᱟ ᱠᱚ ᱫᱟᱹᱲᱮᱜᱼᱟ, ᱟᱹᱰᱤ ᱪᱮᱦᱨᱟ ᱠᱚ ᱧᱮᱞᱚᱜ ᱠᱟᱱᱟ᱾ ᱟᱨ ᱦᱟᱱᱮ ᱦᱟᱱᱛᱮ ᱵᱷᱤᱛᱤᱨ ᱥᱮᱱ ᱠᱚᱨᱮ ᱦᱚᱸ ᱟᱹᱰᱤ ᱜᱟᱱ ᱠᱚ ᱦᱚᱯᱚᱱ ᱟᱠᱟᱫ ᱠᱚᱣᱟ, ᱟᱹᱰᱤ ᱜᱟᱱ ᱢᱮᱱᱟᱜ ᱠᱚᱣᱟ᱾ ᱟᱨ ᱱᱚᱰᱮ ᱵᱷᱤᱛᱤᱨ ᱨᱮ ᱚᱸᱰᱮ ᱠᱚ ᱛᱟᱦᱮᱱ ᱠᱟᱱᱟ, ᱟᱨ ᱱᱚᱛᱮ ᱫᱚ ᱡᱟᱹᱞᱤ ᱞᱮᱠᱟ, ᱡᱟᱹᱞᱤ ᱠᱚ ᱞᱟᱜᱟᱣ ᱟᱠᱟᱫᱼᱟ ᱪᱮᱛᱟᱱ ᱥᱮᱱ᱾ ᱚᱸᱰᱮ ᱠᱚ, ᱦᱳᱭ, ᱱᱚᱛᱮ ᱠᱚᱠᱚ ᱚᱰᱚᱠᱚᱜ ᱠᱟᱱᱟ᱾ ᱚᱱᱠᱟ ᱟᱹᱰᱤ ᱪᱮᱦᱨᱟ ᱠᱚ ᱧᱮᱞᱚᱜ ᱠᱟᱱᱟ᱾ ᱟᱨ ᱥᱤᱧ ᱠᱟᱠᱚᱣᱟ ᱵᱚᱱ ᱱᱚᱛᱮ ᱨᱮ᱾ ᱟᱨᱦᱚᱸ ᱡᱚᱢ ᱠᱚ ᱟᱹᱜᱩ ᱟᱠᱟᱫ ᱠᱷᱟᱱ ᱦᱚᱸ ᱱᱚᱰᱮ ᱠᱚ ᱫᱚᱦᱚ ᱦᱚᱴᱚ ᱟᱠᱟᱫᱟ ᱵᱚᱨᱟ ᱨᱮ᱾ ᱚᱱᱟ ᱦᱚᱸ ᱜᱷᱟᱥ ᱠᱟᱱ ᱜᱮᱭᱟ᱾ ᱜᱷᱟᱥ ᱥᱩᱢᱩᱝ ᱜᱮᱠᱚ ᱮᱢᱟ ᱠᱚ ᱠᱟᱱᱟ ᱥᱮ ᱟᱨ ᱪᱮᱫ ᱠᱚᱠᱚ ᱮᱢᱟ ᱠᱚ ᱠᱟᱱᱟ ᱱᱟᱦᱟᱜ? ᱟᱨ ᱚᱱᱮ ᱮᱴᱟᱜ, ᱚᱱᱮ ᱱᱤᱡᱚᱨ ᱡᱟᱭᱜᱟ ᱠᱷᱚᱱᱟᱜ ᱮᱴᱟᱜ ᱡᱟᱭᱜᱟ ᱨᱮᱠᱚ ᱫᱚᱦᱚ ᱠᱟᱢ ᱠᱷᱟᱱ ᱦᱚᱸ ᱡᱚᱛᱚ ᱜᱮ ᱛᱚ ᱫᱚᱦᱚ ᱠᱟᱵᱚᱱ ᱠᱷᱟᱱ ᱠᱚ ᱛᱟᱦᱮᱸ ᱫᱚ ᱛᱟᱦᱮᱸ, ᱢᱟᱱᱮ ᱛᱟᱦᱮᱱ ᱜᱮᱭᱟᱵᱚᱱ ᱛᱚ ᱟᱹᱰᱤ ᱢᱩᱥᱠᱤᱞ ᱛᱮ, ᱢᱟᱱᱮ ᱱᱤᱡᱚᱨ ᱤᱪᱪᱷᱟ ᱨᱮ ᱵᱟᱝᱟ, ᱱᱚᱜᱼᱚ ᱱᱚᱝᱠᱟ ᱟᱹᱜᱩᱣᱟᱢᱟ ᱠᱚ ᱟᱨ ᱚᱱᱟᱜᱮᱢ ᱡᱚᱢᱟ᱾ ᱱᱤᱡᱚᱨ ᱤᱪᱪᱷᱟ ᱛᱮ ᱪᱮᱫ ᱦᱚᱸ ᱜᱮ ᱵᱟᱢ ᱡᱚᱢ ᱫᱟᱲᱮᱭᱟᱜᱼᱟ᱾ ᱦᱳᱭ, ᱱᱩᱠᱩ ᱜᱷᱟᱥ ᱜᱮᱠᱚ ᱟᱹᱜᱩ ᱟᱠᱚ ᱠᱟᱱᱟ, ᱚᱱᱟ ᱜᱮᱠᱚ ᱡᱚᱢᱮᱜᱼᱟ ᱟᱨ ᱪᱮᱫ ᱦᱚᱸ ᱵᱟᱝᱟ᱾ ᱦᱳᱭ, ᱫᱟᱜ ᱠᱚ ᱮᱢᱟ ᱠᱚ ᱠᱟᱱᱟ ᱟᱨ ᱪᱮᱫ ᱠᱚ ᱚᱱᱠᱟ ᱡᱚᱢ ᱠᱚᱠᱚ ᱮᱢᱟ ᱠᱚ ᱠᱟᱱᱟ᱾ ᱟᱨ ᱱᱤᱡᱚᱨ ᱴᱷᱮᱱ ᱦᱤᱱᱟᱹᱝ ᱠᱚ ᱛᱟᱦᱮᱸ ᱠᱚᱜ ᱠᱷᱟᱱ, ᱟᱠᱚ ᱦᱚᱸ ᱡᱟᱦᱟᱸ ᱡᱟᱭᱜᱟ ᱨᱮ ᱛᱟᱦᱮᱱ ᱠᱟᱛᱷᱟ, ᱚᱱᱟ ᱡᱟᱭᱜᱟ ᱨᱮᱠᱚ ᱛᱟᱦᱮᱸ ᱠᱚᱜ ᱠᱷᱟᱱ, ᱢᱟᱱᱮ ᱟᱹᱰᱤ ᱠᱩᱥᱤ ᱨᱟᱹᱥᱠᱟᱹ ᱨᱮᱠᱚ ᱛᱟᱦᱮᱱᱟ᱾ ᱟᱨ ᱪᱮᱠᱟ ᱱᱩᱠᱩ ᱫᱚᱦᱚ ᱟᱠᱟᱫ ᱠᱚᱣᱟ ᱠᱚ ᱱᱚᱰᱮ ᱟᱹᱥᱩᱞ ᱡᱮᱠᱷᱟ ᱧᱮᱞ ᱵᱟᱲᱟ᱾